ᱫᱷᱟᱹᱵᱤᱡ᱾ ᱞᱟᱜᱟᱣ ᱞᱮᱱᱟ᱾ ᱟᱫᱚ ᱱᱚᱜᱼᱚᱭ ᱠᱚ ᱚᱜᱽᱱᱤ ᱥᱮᱵᱚᱠ ᱠᱚ ᱦᱮᱡ ᱠᱟᱱᱟ ᱟᱨ ᱱᱚᱜᱼᱚᱭ ᱱᱚᱝᱠᱟ ᱠᱚ ᱵᱩᱡᱷᱟᱹᱣ ᱫᱟ ᱱᱟᱦᱟᱜ ᱟᱜᱽ᱾ ᱟᱨ ᱱᱚᱜᱼᱚᱭ ᱦᱟᱱᱮ ᱦᱟᱱᱟ ᱱᱟᱠᱷᱟ ᱦᱚᱸ ᱧᱮᱞ ᱦᱚᱪᱚ ᱵᱚᱱᱟ, ᱦᱟᱱᱮ ᱠᱟᱛᱮ ᱪᱮᱫ ᱞᱮᱠᱟ ᱤᱭᱟᱹ ᱠᱟᱱᱟ, ᱡᱩᱢ ᱧᱚᱜ ᱠᱟᱛᱮ᱾ ᱟᱨ ᱱᱚᱛᱮ ᱱᱚᱜᱼᱚ ᱱᱚᱛᱮ ᱧᱮᱞ ᱦᱚᱪᱚ ᱞᱮᱵᱚᱱ ᱜᱮ ᱛᱷᱚᱲᱟ ᱜᱟᱱ᱾ ᱱᱚᱣᱟ ᱫᱚ ᱱᱟᱦᱟᱜ ᱡᱟᱦᱟᱸ ᱟᱞᱮ ᱞᱮ ᱪᱟᱞᱟᱣ ᱵᱟᱲᱟᱜᱼᱟ ᱵᱟᱨᱦᱮᱴ ᱠᱷᱚᱡ ᱟᱞᱮ ᱥᱮᱫ ᱵᱷᱚᱜᱽᱱᱟᱰᱤ, ᱟᱫᱚ ᱵᱷᱚᱜᱽᱱᱟᱰᱤ ᱨᱳᱰ ᱠᱷᱚᱡ ᱤᱱᱟᱹ ᱟᱜᱟᱞ ᱵᱟᱜᱟᱞ ᱨᱮᱜᱮ ᱱᱟᱦᱟᱜ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱟᱛᱮ ᱛᱟᱥᱮ ᱥᱟᱢᱟᱱ ᱥᱮ ᱱᱚᱣᱟ ᱨᱮᱭᱟᱜ ᱤᱭᱟᱹ ᱧᱩᱨᱦᱟᱹᱣ ᱠᱟᱱᱟ ᱚᱱᱮ᱾ ᱱᱚᱜᱼᱚᱭ᱾ ᱟᱨ ᱱᱚᱣᱟ ᱜᱷᱚᱴᱚᱱᱟ ᱫᱚ ᱱᱟᱦᱟᱜ 3 ᱵᱟᱡᱮ ᱞᱮᱠᱟ ᱦᱩᱭ ᱠᱟᱱᱟ᱾ ᱟᱨ ᱱᱚᱣᱟᱴᱟᱜ ᱫᱚ ᱱᱟᱦᱟᱜ ᱱᱚᱜᱼᱚᱭ ᱱᱤᱭᱟᱹ ᱫᱚ ᱱᱚᱣᱟ ᱠᱚᱭᱞᱟ ᱜᱟᱹᱰᱤ ᱠᱟᱱᱟ, ᱱᱚᱣᱟ ᱫᱚ ᱠᱚᱭᱞᱟ ᱢᱮᱱᱟᱜᱼᱟ ᱱᱟᱦᱟᱜ, ᱯᱩᱨᱟᱹ ᱦᱟᱱᱮ ᱧᱮᱞᱚᱜ ᱠᱟᱱᱟ ᱠᱚᱭᱞᱟ᱾ ᱟᱨ ᱦᱟᱱᱟᱴᱟᱜ ᱫᱚ ᱱᱟᱦᱟᱜ ᱠᱷᱟᱹᱞᱤ ᱜᱮᱭᱟ᱾ ᱟᱫᱚ ᱱᱚᱣᱟ ᱜᱮ ᱱᱟᱦᱟᱜ ᱟᱹᱰᱤ ᱥᱯᱤᱰ ᱛᱮ ᱦᱮᱡ ᱮᱱᱟ, ᱱᱚᱣᱟ ᱜᱮ ᱱᱟᱦᱟᱜ ᱦᱟᱱᱟᱴᱟᱜ ᱴᱷᱚᱠᱚᱨ ᱠᱮᱫᱟ᱾ ᱚᱱᱟ ᱫᱚ ᱛᱤᱸᱜᱩ ᱜᱟᱹᱰᱤ ᱛᱟᱦᱮᱸ ᱠᱟᱱᱟ, ᱚᱱᱟ ᱠᱷᱟᱹᱞᱤᱭᱟᱜ ᱫᱚ ᱱᱟᱦᱟᱜ ᱛᱤᱸᱜᱩ ᱜᱟᱹᱰᱤ ᱛᱟᱦᱮᱸ ᱠᱟᱱᱟ᱾ ᱟᱨ ᱱᱚᱜᱼᱚᱭ ᱱᱟᱦᱟᱜ ᱵᱚᱱ ᱧᱮᱞᱮᱫ ᱠᱟᱱᱟ, ᱟᱨ ᱛᱤᱱᱟᱹᱜ ᱰᱷᱮᱨ ᱦᱚᱲ ᱢᱮᱱᱟᱜ ᱠᱚᱣᱟ ᱱᱚᱛᱮ, ᱟᱹᱰᱤ ᱰᱷᱮᱨ ᱢᱮᱱᱟᱜ ᱠᱚᱣᱟ ᱱᱚᱛᱮ᱾ ᱫᱚᱨᱥᱚᱠ ᱟᱹᱰᱤ ᱰᱷᱮᱨ ᱱᱚᱛᱮ ᱠᱚ ᱦᱮᱡ ᱠᱟᱱᱟ ᱧᱮᱧᱮᱞ ᱵᱚᱞᱮ᱾ ᱱᱩᱠᱩ ᱟᱞᱮ ᱞᱮ ᱦᱮᱡ ᱠᱟᱱᱟ ᱥᱚᱸᱜᱮ ᱠᱚᱲᱟ ᱱᱩᱠᱩ᱾ ᱦᱟᱱᱛᱮ ᱢᱤᱫᱴᱟᱝ᱾ ᱴᱷᱤᱠ ᱜᱮᱭᱟ, ᱦᱟᱱᱟ ᱱᱟᱠᱷᱟ ᱠᱚ, ᱦᱟᱱᱟ ᱯᱟᱥᱴᱟ ᱠᱚ ᱧᱮᱞ ᱦᱚᱪᱚᱭᱮᱫ ᱵᱚᱱᱟ ᱛᱷᱚᱲᱟ ᱜᱟᱱ᱾ ᱦᱟᱱᱟ ᱱᱟᱠᱷᱟ᱾ ᱦᱚᱲ ᱛᱟᱵᱚᱱ ᱟᱹᱰᱤ ᱫᱟᱭᱟ ᱟᱨ ᱵᱷᱟᱵᱽᱱᱟ ᱧᱚᱜ ᱜᱮ᱾ ᱟᱨ ᱱᱟᱦᱟᱜ ᱦᱚᱲ ᱦᱚᱸ ᱱᱚᱣᱟ ᱨᱮᱱ ᱰᱨᱟᱭᱵᱷᱟᱨ ᱡᱟᱦᱟᱸ ᱠᱚ ᱛᱟᱦᱮᱸ ᱠᱟᱱᱟ ᱛᱚ, ᱢᱤᱫᱴᱟᱝ ᱴᱨᱮᱱ ᱨᱮ ᱵᱟᱨᱭᱟ ᱫᱮᱡ ᱛᱟᱦᱮᱱᱟ ᱱᱟᱦᱟᱜ, ᱟᱨ ᱢᱤᱫᱴᱟᱝ ᱫᱚ ᱯᱩᱨᱟᱹ ᱪᱟᱠᱱᱟᱪᱩᱨ ᱜᱚᱡ ᱛᱟᱦᱮᱱᱟ ᱱᱟᱦᱟᱜ, ᱞᱚ ᱠᱟᱱᱟᱭ᱾ ᱟᱨ ᱩᱱᱤ ᱫᱚ ᱛᱷᱚᱲᱟ ᱜᱟᱱ ᱱᱟᱦᱟᱜ ᱧᱮᱞ ᱛᱮ ᱧᱮᱞ ᱛᱤᱭᱳᱜ ᱠᱟᱫᱮ ᱜᱮ᱾ ᱟᱨ ᱤᱥᱠᱮ ᱵᱟᱫᱽ ᱨᱮ ᱵᱟᱨᱭᱟ ᱫᱚ ᱱᱟᱦᱟᱜ ᱱᱟ ᱯᱟᱛᱟ, ᱵᱟᱹᱧ ᱞᱟᱹᱭ ᱫᱟᱲᱮᱭᱟᱜᱼᱟ᱾ ᱯᱮᱭᱟ ᱱᱟᱦᱟᱜ ᱵᱟᱹᱧ ᱞᱟᱹᱭ ᱫᱟᱲᱮᱭᱟᱜᱼᱟ, ᱵᱟᱝ ᱫᱚ ᱦᱚᱥᱯᱤᱴᱟᱞ ᱯᱟᱥᱮ ᱨᱮ, ᱦᱚᱥᱯᱤᱴᱟᱞ ᱨᱮ ᱢᱮᱱᱟᱜ ᱠᱚᱣᱟ, ᱩᱱᱠᱩ ᱫᱚ ᱯᱟᱥᱮ ᱠᱚ ᱵᱟᱧᱪᱟᱣ ᱮᱱᱟ, ᱟᱨ ᱢᱤᱫᱴᱮᱱ ᱫᱚᱭ ᱜᱚᱡ ᱩᱛᱟᱹᱨ ᱮᱱᱟ᱾ ᱛᱚ ᱡᱟᱦᱟᱸᱭ ᱠᱚᱯᱮ ᱦᱤᱡᱩᱜ ᱠᱷᱟᱡ ᱧᱮᱞ ᱤᱫᱤ ᱯᱮ ᱦᱤᱡᱩᱜ ᱠᱷᱟᱡ ᱦᱤᱡᱩᱜ ᱛᱟᱵᱚᱱ ᱯᱮ, ᱡᱟᱦᱟᱱ ᱡᱷᱟᱹᱞ ᱵᱟᱝ ᱠᱟᱱᱟ᱾ ᱢᱮᱱᱠᱷᱟᱱ ᱟᱹᱰᱤ ᱵᱚᱰᱤ ᱛᱟᱨᱟ ᱛᱮᱜᱮ ᱮᱠᱥᱤᱰᱮᱱᱴ ᱦᱩᱭ ᱠᱟᱱᱟ ᱟᱨ ᱟᱹᱰᱤ ᱜᱟᱹᱣ᱾ ᱟᱨ ᱱᱚᱣᱟ ᱫᱚ ᱱᱟᱦᱟᱜ ᱵᱨᱮᱦᱮᱴ ᱨᱮᱜᱮ ᱱᱟᱦᱟᱜ, ᱵᱨᱮᱦᱮᱴ ᱟᱜᱟᱞ ᱵᱟᱜᱟᱞ, ᱡᱟᱦᱟᱸ ᱵᱨᱮᱦᱮᱴ ᱠᱷᱚᱡ ᱪᱟᱞᱟᱜ ᱵᱷᱚᱜᱽᱱᱟᱰᱤ ᱨᱳᱰ, ᱤᱱᱟᱹ ᱟᱥᱯᱟᱥ ᱨᱮᱜᱮ ᱱᱟᱦᱟᱜ, ᱡᱟᱹᱥᱛᱤ ᱡᱷᱟᱹᱞ ᱫᱚ ᱵᱟᱹᱱᱩᱜᱼᱟ᱾ ᱟᱫᱚ ᱡᱟᱦᱟᱸᱭ ᱯᱮ ᱦᱤᱡᱩᱜ ᱠᱷᱟᱡ ᱫᱚ ᱦᱤᱡᱩᱜ ᱛᱟᱵᱚᱱ ᱯᱮ, ᱧᱮᱞ ᱤᱫᱤ ᱯᱮ᱾ ᱥᱮ ᱡᱤᱵᱚᱱ ᱨᱮ ᱵᱟᱯᱮ ᱧᱮᱞ ᱟᱠᱟᱫ ᱛᱟᱦᱮᱱᱟ ᱴᱨᱮᱱ ᱮᱠᱥᱤᱰᱮᱱᱴ ᱫᱚ, ᱟᱨ ᱯᱷᱟᱥᱴ ᱵᱟᱨ ᱱᱟᱦᱟᱜ ᱤᱧ ᱧᱮᱞ ᱦᱚᱪᱚᱭᱮᱫ ᱵᱚᱱᱟ᱾ ᱳᱵᱷᱟᱨ ᱵᱨᱤᱡᱽ ᱠᱟᱱᱟ ᱦᱟᱱᱟ ᱫᱚ, ᱳᱵᱷᱟᱨ ᱵᱨᱤᱡᱽ᱾ ᱚᱸᱰᱮ ᱫᱮᱡ ᱠᱟᱛᱮ ᱛᱟᱵᱚᱜ ᱦᱩᱭᱩᱜ ᱠᱟᱱᱟ ᱳᱵᱷᱟᱨ ᱵᱨᱤᱡᱽ ᱠᱷᱚᱡ᱾ ᱱᱚᱜᱼᱚ ᱱᱚᱝᱠᱟ᱾ ᱟᱨ ᱱᱚᱛᱮ ᱫᱚ ᱚᱸᱰᱮ ᱢᱮᱱᱟᱜ ᱠᱚᱣᱟ ᱱᱟᱦᱟᱜ᱾ ᱱᱮᱛᱟᱨ ᱫᱚ ᱢᱤᱫᱴᱟᱝ ᱦᱚᱲᱮ ᱜᱚᱡ ᱩᱛᱟᱹᱨ ᱠᱟᱱᱟ, ᱮᱠᱥᱤᱰᱮᱱᱴ ᱠᱷᱚᱛᱚᱢ ᱩᱛᱟᱹᱨ ᱠᱟᱱᱟ᱾ ᱟᱨ ᱱᱤᱭᱟᱹ ᱠᱟᱱᱟ ᱤᱭᱟᱹ ᱠᱟᱱᱟ᱾ ᱟᱨ ᱛᱟᱵᱚᱱ ᱢᱚᱰᱷᱟᱣ ᱮᱱᱟ᱾ ᱟᱨ ᱢᱮᱱᱟᱜ ᱠᱚᱜᱮᱭᱟ ᱟᱹᱰᱤ ᱰᱷᱮᱨ ᱦᱚᱲ᱾ ᱟᱹᱰᱤ ᱠᱷᱟᱛᱨᱟ ᱠᱚ ᱜᱚᱡ ᱮᱱᱟ ᱰᱨᱟᱭᱵᱷᱟᱨ᱾ ᱯᱮᱭᱟ ᱜᱟᱱ ᱠᱚ ᱜᱚᱡ ᱮᱱᱟ᱾ ᱵᱟᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱡᱚᱦᱟᱨ᱾